ᱱᱚᱣᱟ ᱨᱮᱱᱟᱜ ᱡᱮ ᱞᱳᱠᱮᱥᱚᱱ ᱴᱟ ᱟᱯᱮ ᱪᱤᱱᱦᱟᱹ ᱪᱤᱱᱦᱟᱹ ᱧᱮᱞᱮᱫᱼᱟ ᱯᱮ ᱥᱮ ᱵᱟᱝᱟ? ᱟᱨ ᱡᱩᱫᱤ ᱪᱤᱱᱦᱟᱹ ᱪᱤᱱᱦᱟᱹ ᱧᱮᱞᱮᱫᱼᱟ ᱯᱮ ᱛᱚ ᱠᱚᱢᱮᱱᱴ ᱨᱮ ᱞᱟᱹᱭ ᱛᱟᱵᱚᱱ ᱯᱮ ᱱᱚᱣᱟ ᱞᱳᱠᱮᱥᱚᱱ ᱴᱟ ᱚᱠᱟᱨᱮ ᱧᱮᱞ ᱟᱠᱟᱫ ᱯᱮ᱾ ᱥᱳᱱᱟ ᱠᱩᱞᱤᱭᱮ ᱠᱟᱹᱱᱟᱹᱧ, ᱩᱱᱤ ᱢᱟ ᱵᱟᱭ ᱞᱟᱹᱭ ᱫᱟᱲᱮᱭᱟᱜ ᱠᱟᱱᱟ᱾ দাঁড়াও, দাঁড়াও, তুলি ওরটা আগে তুলি। ᱛᱤᱥ ᱦᱚᱸ ᱵᱟᱝ ᱧᱮᱞ ᱟᱠᱟᱫ ᱟᱢ? ᱤᱧ ᱴᱷᱮᱱ ᱤᱱᱟᱹᱜ ᱯᱩᱭᱥᱟᱹ ᱵᱟᱹᱱᱩᱜ᱾ ᱢᱤᱫᱴᱟᱝ ᱯᱩᱭᱥᱟᱹ ᱨᱮᱱᱟᱜ ᱪᱤᱱᱦᱚ ᱢᱮᱱᱟᱜᱼᱟ ᱯᱟᱹᱪᱷᱞᱟᱹ ᱥᱮᱱ, ᱵᱟᱰᱟᱭᱟᱢ ᱠᱤ? ᱟᱯᱮ ᱜᱮ ᱠᱚᱢᱮᱱᱴ ᱨᱮ ᱞᱟᱹᱭ ᱛᱟᱵᱚᱱ ᱯᱮ᱾ ᱱᱩᱭ ᱢᱟ ᱞᱟᱹᱭᱮᱫᱼᱟᱭ ᱵᱟᱭ ᱵᱟᱰᱟᱭᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱱᱟᱣᱟ ᱢᱤᱫᱴᱟᱝ ᱵᱞᱚᱜ ᱛᱮ᱾ ᱟᱨ ᱱᱚᱣᱟ ᱨᱮᱱᱟᱜ ᱞᱟᱦᱟ ᱵᱞᱚᱜ ᱨᱮᱜᱮ ᱧᱮᱞ ᱟᱠᱟᱫ ᱯᱮ, ᱟᱞᱮ ᱦᱮᱡ ᱠᱟᱱᱟᱞᱮ ᱫᱟᱬᱟᱱ ᱟᱨ ᱦᱮᱡ ᱠᱟᱱᱟᱞᱮ ᱯᱩᱨᱤ ᱨᱮ, ᱚᱱᱟ ᱢᱟ ᱞᱟᱹᱭ ᱦᱤᱲᱤᱧ ᱠᱟᱜ ᱯᱮ᱾ ᱛᱚ ᱯᱩᱨᱤ ᱨᱮ ᱦᱮᱡ ᱠᱟᱱᱟᱞᱮ ᱟᱨ ᱱᱤᱛᱚᱜ ᱦᱮᱡ ᱵᱟᱲᱟ ᱠᱟᱛᱮ ᱜᱮ ᱠᱟᱹᱴᱤᱡ ᱨᱮᱥᱴ ᱠᱚ ᱦᱟᱛᱟᱣ ᱵᱟᱲᱟ ᱠᱟᱛᱮ ᱱᱚᱜᱼᱚᱭ ᱱᱤᱛᱚᱜ ᱥᱟᱡ ᱥᱟᱯᱲᱟᱣ ᱠᱟᱛᱮ ᱨᱮᱰᱤ᱾ ᱟᱨ ᱱᱚᱜᱼᱚᱭ ᱵᱤᱴᱤ ᱦᱚᱸ ᱧᱮᱞ ᱛᱟᱵᱚᱱ ᱯᱮ ᱛᱤᱱᱟᱹᱜ ᱠᱤᱭᱩᱴ ᱠᱤᱭᱩᱴ ᱨᱮᱰᱤ ᱠᱟᱱᱟ᱾ ᱟᱨ ᱥᱟᱶᱛᱮ ᱟᱨᱚ ᱢᱮᱱᱟᱜ ᱠᱚᱣᱟ ᱱᱟᱦᱟᱜ, ᱟᱞᱚ ᱠᱟᱹᱴᱤᱡ ᱠᱚᱢ ᱜᱮᱭᱟ, ᱛᱚ ᱱᱚᱝᱠᱟ ᱜᱮ ᱮᱰᱡᱟᱥᱴ ᱠᱟᱜ ᱯᱮ᱾ ᱱᱚᱣᱟ ᱦᱩᱭ ᱠᱟᱱᱟ ᱦᱤᱨᱳᱭᱤᱱ ᱟᱨ ᱱᱚᱜᱼᱚᱭ ᱦᱤᱨᱳ᱾ ᱨᱟᱹᱥᱠᱟᱹ ᱵᱩᱡᱷᱟᱹᱜᱼᱟ? ᱵᱟᱯᱤ ᱢᱟ ᱨᱟᱹᱥᱠᱟᱹ᱾ ᱦᱮᱸ? ᱨᱟᱹᱥᱠᱟᱹ ᱵᱩᱡᱷᱟᱹᱜᱼᱟ? ᱵᱟᱯᱤ ᱢᱟ ᱛᱤᱥ ᱦᱚᱸ ᱫᱟᱬᱟᱱ ᱵᱟᱭ ᱤᱫᱤ ᱟᱠᱟᱫ ᱞᱤᱧᱟ, ᱤᱧ ᱫᱟᱬᱟᱱ ᱟᱹᱜᱩᱭᱮᱫ ᱟᱹᱧ, ᱵᱟᱹᱵᱩ ᱫᱟᱬᱟᱱ ᱟᱹᱜᱩᱭᱮᱫᱼᱟ ᱱᱟ᱾ ᱦᱮᱸ᱾ ᱟᱨ ᱚᱱᱛᱮ ᱨᱮ ᱟᱞᱮᱭᱤᱡ ᱥᱳ ᱴᱚᱯᱟᱨ ᱢᱚᱰᱮᱞ ᱦᱤᱨᱳᱭᱤᱱ ᱧᱮᱞ ᱛᱟᱵᱚᱱ ᱯᱮ᱾ ᱳ ᱢᱟᱭ ᱜᱚᱰ, ᱠᱟᱹᱴᱤᱡ ᱫᱮᱠᱷᱟᱣ ᱞᱮ ᱢᱮᱥᱮ, ᱠᱟᱹᱴᱤᱡ ᱫᱮᱠᱷᱟᱣ ᱞᱮ ᱢᱮᱥᱮ᱾ ᱮᱛᱚ ᱵᱚᱫᱢᱟᱥ, ᱞᱟᱡᱟᱣ ᱮᱱᱟᱭ᱾ ᱟᱨ ᱱᱚᱜᱼᱚᱭ ᱧᱮᱞ ᱛᱟᱵᱚᱱ ᱯᱮ, ᱭᱟ, ᱟᱹᱰᱤ ᱫᱤᱱ ᱯᱚᱨᱮ ᱯᱩᱨᱟᱹ ᱮᱠᱫᱚᱢ ᱨᱮᱰᱤ ᱜᱮᱴᱟᱯ ᱨᱮ᱾ ᱪᱚᱞᱚ ᱛᱚᱵᱮ, ᱱᱚᱣᱟ ᱞᱚᱠ ᱠᱟᱛᱮ ᱦᱤᱡᱩᱜ ᱢᱮ᱾ ᱠᱷᱩᱞᱮ ᱯᱮ, ᱠᱷᱩᱞᱮ ᱯᱮ, ᱠᱷᱩᱞᱮ ᱯᱮ᱾ ᱟᱨ ᱟᱞᱮ ᱞᱟᱥᱴ ᱜᱮᱥᱴ, ᱦᱤᱡᱩᱜ ᱯᱮ, ᱦᱤᱡᱩᱜ ᱯᱮ ᱡᱚᱛᱚ ᱦᱚᱲ᱾ ᱟᱨ ᱢᱤᱫ ᱦᱚᱲ, ᱟᱞᱚ ᱠᱟᱹᱴᱤᱡ ᱠᱚᱢ ᱜᱮᱭᱟ, ᱮᱰᱡᱟᱥᱴ ᱠᱟᱜ ᱯᱮ᱾ ᱟᱨ ᱚᱱᱠᱟ ᱵᱞᱮᱠ ᱵᱞᱮᱠ᱾ ᱪᱚᱞᱚ, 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 ᱪᱚᱞᱚ᱾ ᱛᱚ ᱩᱰᱩᱠ ᱦᱩᱭ ᱠᱟᱱᱟᱞᱮ ᱱᱟᱦᱟᱜ, ᱱᱤᱛᱚᱜ ᱪᱟᱞᱟᱜ ᱠᱟᱱᱟᱞᱮ ᱡᱚᱢ ᱞᱟᱹᱜᱤᱫ᱾ ᱟᱨ ᱱᱤᱛᱚᱜ ᱵᱟᱡᱟᱜ ᱠᱟᱱᱟ 10ᱴᱟ᱾ ᱛᱚ ᱵᱟᱞᱮ ᱵᱩᱡᱷᱟᱹᱣ ᱫᱟᱲᱮᱭᱟᱜ ᱠᱟᱱᱟᱞᱮ ᱡᱮ ᱵᱨᱮᱠᱯᱷᱟᱥᱴ ᱟᱞᱮ ᱥᱮ ᱞᱟᱧᱪ ᱟᱞᱮ᱾ ᱱᱚᱜᱼᱚᱭ ᱧᱮᱞ ᱛᱟᱵᱚᱱ ᱯᱮ, ᱢᱤᱫ ᱜᱮᱝ ᱦᱤᱡᱩᱜ ᱠᱟᱱᱟ ᱠᱚ᱾ ᱪᱮᱫ ᱞᱟᱹᱭ ᱠᱮᱜᱼᱟ? ᱵᱷᱮᱡᱽ ᱛᱷᱟᱞᱤ ᱵᱚᱱ ᱡᱚᱢᱟ᱾ ᱢᱟ ᱫᱚ ᱞᱟᱹᱭᱟ ᱵᱷᱮᱡᱽ ᱛᱷᱟᱞᱤ ᱡᱚᱢᱟᱵᱚᱱ, ᱢᱟᱱᱮ ᱞᱟᱧᱪ᱾ ᱟᱨ ᱥᱟᱢᱟᱝ ᱨᱮᱜᱮ ᱯᱩᱨᱟᱹ ᱫᱚᱨᱭᱟ ᱧᱮᱞᱚᱜ ᱠᱟᱱᱟ᱾ ᱦᱳᱭ, ᱟᱹᱣᱲᱤ ᱠᱚ ᱢᱮᱱᱟᱜᱼᱟ᱾ ᱛᱚᱵᱮ 10ᱴᱟ ᱜᱮ ᱵᱟᱡᱟᱜ ᱠᱟᱱᱟ᱾ ᱛᱚ ᱪᱚᱞᱚ, ᱦᱟᱞᱠᱟ ᱯᱷᱩᱞᱠᱟ ᱧᱮᱞ ᱞᱮᱜᱮ ᱵᱚᱱ ᱪᱮᱫ ᱠᱚ ᱱᱟᱥᱛᱟ ᱠᱚ ᱦᱩᱭᱩᱜ ᱠᱟᱱᱟ᱾ ᱟᱨ ᱵᱤᱴᱤ ᱫᱚ ᱱᱚᱜᱼᱚᱭ ᱟᱡ ᱵᱟᱵᱟ ᱴᱷᱮᱱ᱾ ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱩᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱛᱚ ᱱᱚᱜᱼᱚᱭ ᱯᱷᱟᱭᱱᱟᱞᱤ ᱟᱞᱮᱭᱟᱜ ᱵᱨᱮᱠᱯᱷᱟᱥᱴ ᱦᱮᱡ ᱥᱮᱴᱮᱨ ᱟᱠᱟᱱᱟ᱾ ᱡᱚᱢ ᱵᱟᱲᱟ ᱠᱚ ᱠᱚᱢᱯᱞᱤᱴ ᱠᱟᱛᱮ, ᱠᱟᱹᱴᱤᱡ ᱪᱩᱞᱩᱝ ᱫᱩᱲᱩᱵ ᱵᱟᱲᱟ ᱠᱟᱛᱮ, ᱱᱚᱜᱼᱚᱭ ᱱᱤᱛᱚᱜ ᱜᱟᱹᱰᱤ ᱨᱮ ᱫᱮᱡ ᱠᱟᱱᱟᱞᱮ ᱱᱟᱦᱟᱜ, ᱥᱮᱱᱚᱜ ᱠᱟᱱᱟᱞᱮ ᱫᱟᱬᱟᱱ, ᱢᱟᱱᱮ ᱟᱥᱮᱯᱟᱥᱮ ᱪᱮᱫ ᱠᱚ ᱢᱮᱱᱟᱜᱼᱟ ᱫᱟᱬᱟᱱ ᱞᱮᱠᱟ᱾ ᱟᱨ ᱛᱩᱯᱩ ᱫᱚ ᱜᱟᱯᱟ ᱵᱟᱠᱷᱟᱱ ᱢᱮᱭᱟᱝ ᱠᱚᱨᱟᱭᱟᱞᱮ ᱱᱟᱦᱟᱜ᱾ ᱟᱨ ᱱᱚᱜᱼᱚᱭ ᱵᱤᱴᱤ ᱫᱚ ᱡᱟᱹᱯᱤᱫ ᱦᱩᱭ ᱠᱟᱭ, ᱟᱨ ᱱᱚᱱᱛᱮ ᱨᱮ ᱢᱟ ᱦᱚᱸ ᱢᱮᱱᱟᱭᱟ, ᱱᱚᱱᱛᱮ ᱨᱮ ᱩᱱᱠᱤᱱ ᱵᱟᱨ ᱦᱚᱲ᱾ ᱟᱹᱞᱤᱧ ᱫᱚ ᱦᱟᱲᱟᱢ ᱦᱚᱲ ᱵᱟᱯᱮ ᱛᱟᱹᱞᱤᱧ, ᱚᱱᱟ ᱠᱷᱟᱹᱛᱤᱨ ᱛᱟᱭᱱᱚᱢ ᱨᱮ ᱫᱩᱲᱩᱵ ᱟᱠᱟᱱᱟᱞᱤᱧ᱾ ᱛᱚ ᱯᱷᱟᱭᱱᱟᱞᱤ ᱥᱮᱴᱮᱨ ᱦᱩᱭ ᱠᱟᱱᱟᱞᱮ᱾ ᱚᱠᱟᱨᱮ ᱦᱮᱡ ᱠᱟᱱᱟ ᱵᱚᱱ ᱟᱵᱚ ᱫᱚ? ସେ କେତେବେଳେ ଆସିବେ? ᱮᱭ ᱥᱳᱱᱟ, ᱱᱚᱣᱟ ᱫᱚ ᱠᱳᱱᱟᱨᱠ ᱪᱟᱞᱟᱜ ᱠᱟᱱᱟ ᱵᱚᱱ᱾ ᱦᱳᱭ᱾ ᱚ ᱦᱚᱸ, ᱱᱤᱛᱚᱜ ᱫᱚ ᱠᱳᱱᱟᱨᱠ ᱴᱮᱢᱯᱚᱞ᱾ ᱪᱚᱞᱚ, ᱪᱚᱞᱚ᱾ ᱯᱷᱟᱭᱱᱟᱞᱤ ᱦᱮᱡ ᱥᱮᱴᱮᱨ ᱟᱠᱟᱱᱟᱞᱮ ᱠᱳᱱᱟᱨᱠ ᱢᱚᱱᱫᱤᱨ ᱛᱮ᱾ ᱟᱨ ᱱᱚᱜᱼᱚᱭ ᱵᱤᱴᱤ ᱧᱮᱞ ᱛᱟᱵᱚᱱ ᱯᱮ, ᱴᱩᱯᱤ ᱦᱚᱨᱚᱜ ᱠᱟᱛᱮ ᱨᱟᱹᱥᱠᱟᱹᱜ ᱠᱟᱱᱟ᱾ ᱢᱟᱢᱟ, ᱢᱟᱢᱟ, ᱠᱚᱭᱚᱜ, ᱠᱚᱭᱚᱜ᱾ ᱦᱮ, ᱠᱩᱫᱩ᱾ ᱢᱟᱢᱟ᱾ ᱢᱟᱢᱟ, ᱚᱠᱟ ᱥᱮᱫ? ᱪᱮᱫ ᱠᱚ ᱢᱚᱱᱮ ᱦᱩᱭᱩᱜ ᱠᱟᱱᱟ? ᱚᱸᱰᱮ ᱴᱤᱠᱤᱴ ᱦᱩᱭᱩᱜᱼᱟ᱾ ᱚ, ᱚᱠᱟᱨᱮ ᱴᱤᱠᱤᱴ ᱦᱩᱭᱩᱜᱼᱟ? ᱦᱟᱸᱰᱮ? ᱚ, ᱱᱚᱣᱟ ᱴᱤᱠᱤᱴ ᱛᱮ? ᱦᱳᱭ᱾ ᱢᱚᱱᱮ ᱦᱩᱭᱩᱜ ᱠᱟᱱᱟ ᱥᱮ ᱵᱷᱤᱠᱴᱳᱨᱤᱭᱟ ᱨᱮ ᱡᱮᱢᱚᱱ ᱯᱷᱤᱞᱚᱜ ᱜᱮᱭᱟ ᱥᱮ, ᱚᱱᱠᱟ ᱴᱟᱭᱤᱯ ᱵᱩᱡᱷᱟᱹᱜ ᱠᱟᱱᱟ ᱱᱟ? ᱟᱵᱚ ᱚᱱᱛᱮ ᱵᱷᱤᱠᱴᱳᱨᱤᱭᱟ ᱞᱮᱠᱟ ᱵᱩᱡᱷᱟᱹᱜ ᱠᱟᱱᱟ᱾ ᱦᱮᱸ, ᱦᱮᱸ᱾ ᱯᱷᱟᱭᱱᱟᱞᱤ ᱴᱤᱠᱤᱴ ᱦᱚᱸ ᱛᱤᱨᱮ ᱧᱟᱢ ᱦᱩᱭ ᱠᱟᱱᱟ᱾ ᱛᱚ ᱱᱚᱜᱼᱚᱭ ᱴᱩᱨ ᱜᱟᱭᱤᱰ ᱯᱞᱟᱥ ᱠᱮᱥᱤᱭᱟᱨ᱾ ᱟᱨ ᱩᱱᱤ ᱵᱤᱴᱤ ᱧᱮᱞ ᱛᱟᱵᱚᱱ ᱯᱮ, ᱡᱟᱦᱟᱸᱭ ᱜᱮ ᱦᱤᱡᱩᱜ ᱠᱟᱱᱟ, ᱡᱟᱦᱟᱱᱟᱜ ᱜᱮ ᱥᱟᱵ ᱦᱚᱪᱚᱭ ᱠᱟᱱᱟ, ᱩᱱᱤ ᱢᱟ ᱥᱟᱵ ᱜᱚᱫ ᱠᱟᱜ ᱠᱟᱱᱟ ᱩᱱᱤ᱾ ᱚᱱᱟ ᱡᱚᱸᱫᱽᱨᱟ ᱦᱚᱲ ᱥᱟᱵ ᱞᱮᱜᱼᱟ ᱠᱚ᱾ ᱚᱱᱠᱟ ᱫᱚ ᱵᱟᱝ᱾ ᱟᱹᱨᱩᱵ ᱵᱤᱱ ᱥᱮ᱾ ᱚᱱ ᱡᱚᱢ ᱦᱩᱭ ᱠᱮᱜᱼᱟ ᱟᱨ ᱛᱤᱨᱮ ᱟᱹᱨᱩᱵᱟ᱾ ᱪᱚᱞᱚ, ᱪᱟᱞᱟᱜ ᱞᱟᱹᱜᱤᱫ ᱵᱚᱱ ᱥᱟᱢᱱᱟ ᱥᱮᱱ᱾ ᱦᱟᱸᱰᱮ ᱥᱟᱺᱜᱤᱧ ᱛᱮ ᱧᱮᱞᱚᱜ ᱠᱟᱱᱟ ᱡᱚᱛᱚ᱾ ᱞᱚᱜᱚᱱ ᱞᱚᱜᱚᱱ ᱛᱟᱲᱟᱢ ᱯᱮ, ᱞᱚᱜᱚᱱ ᱞᱚᱜᱚᱱ᱾ ᱴᱟᱭᱤᱢ ᱮᱠᱫᱚᱢ ᱞᱤᱢᱤᱴ ᱜᱮᱭᱟ, 1.5 ᱜᱷᱚᱱᱴᱟ ᱛᱤᱨᱮ ᱢᱮᱱᱟᱜᱼᱟ, ᱚᱱᱟ ᱵᱷᱤᱛᱤᱨ ᱨᱮ ᱟᱫᱷᱟ ᱜᱷᱚᱱᱴᱟ ᱠᱚᱢᱯᱞᱤᱴ ᱦᱩᱭᱱᱟ, ᱠᱤᱱᱛᱩ ᱟᱹᱣᱨᱤ ᱥᱮᱴᱮᱨᱟᱞᱮ᱾ ᱱᱚᱝᱠᱟ ᱪᱷᱚᱵᱤ ᱛᱩᱞᱟᱹᱜ ᱵᱤᱱ, ᱦᱳᱭ᱾ ᱦᱮᱸ, ᱦᱮᱸ᱾ ᱱᱟᱢᱠᱤᱱ ᱞᱮᱠᱟ᱾ ᱱᱚᱣᱟ ᱨᱮᱱᱟᱜ ᱡᱮ ᱞᱳᱠᱮᱥᱚᱱ ᱴᱟ ᱟᱯᱮ ᱪᱤᱱᱦᱟᱹ ᱪᱤᱱᱦᱟᱹ ᱧᱮᱞᱮᱫ ᱟᱯᱮ ᱥᱮ ᱵᱟᱝᱟ? ᱟᱨ ᱡᱩᱫᱤ ᱪᱤᱱᱦᱟᱹ ᱪᱤᱱᱦᱟᱹ ᱧᱮᱞᱮᱫ ᱟᱯᱮ ᱛᱚ ᱠᱚᱢᱮᱱᱴ ᱨᱮ ᱞᱟᱹᱭ ᱛᱟᱵᱚᱱ ᱯᱮ ᱱᱚᱣᱟ ᱞᱳᱠᱮᱥᱚᱱ ᱴᱟ ᱚᱠᱟᱨᱮ ᱧᱮᱞ ᱟᱠᱟᱫ ᱯᱮ᱾ ᱥᱳᱱᱟ ᱠᱩᱞᱤᱭᱮ ᱠᱟᱹᱱᱟᱹᱧ, ᱩᱱᱤ ᱢᱟ ᱵᱟᱭ ᱞᱟᱹᱭ ᱫᱟᱲᱮᱭᱟᱜ ᱠᱟᱱᱟ᱾ ᱫᱟᱸᱲᱟᱣ, ᱫᱟᱸᱲᱟᱣ, ᱛᱩᱞᱤ ᱚᱴᱟ ᱜᱮ ᱛᱩᱞᱤ᱾ ᱛᱤᱥ ᱦᱚᱸ ᱵᱟᱝ ᱧᱮᱞ ᱟᱠᱟᱫ ᱟᱢ? ᱤᱧ ᱴᱷᱮᱱ ᱤᱱᱟᱹᱝ ᱯᱩᱭᱥᱟᱹ ᱵᱟᱹᱱᱩᱜ᱾ ᱢᱤᱫᱴᱟᱝ ᱯᱩᱭᱥᱟᱹ ᱨᱮᱱᱟᱜ ᱪᱤᱱᱦᱚ ᱢᱮᱱᱟᱜᱼᱟ ᱯᱟᱹᱪᱷᱞᱟᱹ ᱥᱮᱱ᱾ ᱵᱟᱰᱟᱭᱟᱢ ᱠᱤ? ᱟᱯᱮ ᱜᱮ ᱠᱚᱢᱮᱱᱴ ᱨᱮ ᱞᱟᱹᱭ ᱛᱟᱵᱚᱱ ᱯᱮ᱾ ᱱᱩᱭ ᱢᱟ ᱞᱟᱹᱭᱮᱫ ᱟᱭ ᱵᱟᱭ ᱵᱟᱰᱟᱭᱟ᱾ ᱮᱭ᱾ ᱢᱟᱢᱟ, ᱦᱮᱸ, ᱦᱮᱸ, ᱦᱮᱸ᱾ ᱟᱨ ᱚᱠᱚᱭ ᱠᱚᱯᱮ ᱱᱚᱣᱟ ᱨᱮᱱᱟᱜ ᱥᱴᱳᱨᱤ ᱠᱤ ᱦᱤᱥᱴᱨᱤ ᱵᱟᱯᱮ ᱵᱟᱲᱟᱭᱟ, ᱤᱭᱩᱴᱩᱵᱽ ᱨᱮ ᱥᱟᱨᱪ ᱯᱮ, ᱠᱳᱱᱟᱨᱠᱚ ᱦᱤᱥᱴᱨᱤ, ᱟᱨᱟᱢ ᱥᱮ ᱡᱚᱛᱚ ᱠᱤᱪᱷᱩ ᱵᱟᱲᱟᱭ ᱧᱟᱢᱟ ᱯᱮ᱾ ᱱᱚᱣᱟ ᱫᱚ ᱪᱮᱫ ᱦᱚᱸ ᱟᱹᱞᱤᱧ ᱵᱟᱹᱞᱤᱧ ᱰᱤᱥᱠᱚᱵᱷᱟᱨ ᱟᱠᱟᱫ ᱞᱤᱧ, ᱡᱚᱛᱚ ᱦᱚᱲ ᱦᱮᱡ ᱟᱠᱟᱱᱟ ᱯᱮ, ᱯᱨᱟᱭ ᱡᱚᱛᱚ ᱩᱲᱤᱥᱥᱟ ᱨᱮᱱ ᱦᱚᱲ ᱫᱚ A to Z ᱡᱚᱛᱚ ᱵᱟᱲᱟᱭ ᱜᱮᱭᱟ ᱠᱚ, ᱥᱟᱶᱛᱮ ᱳᱭᱮᱥᱴ ᱵᱮᱝᱜᱚᱞ, ᱡᱷᱟᱲᱠᱷᱚᱸᱰ ᱡᱚᱛᱚ ᱵᱟᱲᱟᱭ ᱜᱮᱭᱟ ᱠᱚ ᱱᱚᱣᱟ ᱵᱤᱥᱚᱭ ᱨᱮ᱾ ᱛᱚ ᱱᱚᱣᱟ ᱵᱤᱥᱚᱭ ᱡᱟᱹᱥᱛᱤ ᱵᱟᱵᱚᱱ ᱞᱟᱹᱭᱟ, ᱵᱟᱹᱞᱤᱧ ᱞᱟᱹᱭᱟ ᱞᱤᱧ, ᱟᱹᱞᱤᱧ ᱡᱟᱥᱴ ᱫᱟᱬᱟᱱ ᱦᱮᱡ ᱟᱠᱟᱱᱟᱞᱤᱧ, ᱮᱱᱡᱚᱭ ᱞᱟᱹᱜᱤᱫ ᱞᱤᱧ᱾ ᱚᱠᱚᱭ ᱵᱟᱯᱮ ᱦᱮᱡ ᱟᱠᱟᱱᱟ, ᱢᱤᱫ ᱡᱟᱭᱜᱟ ᱞᱟᱭᱤᱯᱷ ᱨᱮ ᱢᱤᱫ ᱡᱟᱭᱜᱟ ᱦᱤᱡᱩᱜ ᱫᱚᱨᱠᱟᱨ, ᱱᱚᱣᱟ ᱨᱮᱱᱟᱜ ᱢᱤᱫᱴᱤᱡ ᱡᱤᱭᱚᱱᱛᱟ, ᱢᱟᱱᱮ ᱪᱮᱫ ᱞᱟᱹᱭ ᱜᱮᱭᱟ ᱠᱚ, ᱦᱤᱥᱴᱳᱨᱤᱠ ᱢᱮᱱᱟᱜᱼᱟ᱾ ᱦᱳᱭ᱾ ᱛᱚ ᱱᱤᱦᱟᱹᱛᱤ ᱢᱤᱫ ᱡᱟᱭᱜᱟ ᱵᱷᱤᱡᱤᱴ ᱫᱚᱨᱠᱟᱨ ᱡᱮ᱾ ᱱᱚᱣᱟ ᱫᱚ ᱪᱮᱫ ᱠᱟᱱᱟ? ᱪᱷᱟᱭᱟ ᱫᱮᱵᱤ ᱢᱚᱱᱫᱤᱨ᱾ ᱱᱚᱣᱟ ᱵᱤᱥᱚᱭ ᱛᱮ ᱪᱮᱫ ᱠᱚ ᱵᱟᱰᱟᱭᱟ? ᱤᱧ ᱦᱤᱥᱴᱨᱤ ᱫᱚ ᱵᱟᱝ ᱵᱟᱰᱟᱭ᱾ ᱢᱟᱢᱟ᱾ ᱦᱤᱥᱴᱨᱤ ᱫᱚ ᱠᱷᱟᱹᱞᱤ ᱟᱞᱮ ᱯᱟᱲᱦᱟᱣ ᱟᱠᱟᱫ ᱞᱮ, ᱱᱚᱣᱟ ᱪᱮᱫ ᱠᱟᱛᱮ ᱵᱮᱱᱟᱣ ᱞᱮᱱᱟ, ᱚᱠᱚᱭ ᱵᱮᱱᱟᱣ ᱞᱮᱜᱼᱟᱭ, ᱚᱠᱚᱭ ᱨᱟᱡᱟ ᱵᱮᱱᱟᱣ ᱞᱮᱜᱼᱟᱭ᱾ ᱚᱱᱟ ᱩᱭᱦᱟᱹᱨ ᱟᱠᱟᱫ ᱜᱮ? ᱨᱟᱡᱟ ᱱᱚᱨᱥᱤᱝᱦᱚ ᱫᱮᱵᱚ᱾ ᱟᱨ ᱚᱱᱟ ᱡᱮ ᱪᱩᱲᱤ ᱚᱠᱚᱭ ᱞᱟᱜᱟ ᱞᱮᱜᱼᱟ ᱚᱱᱟ ᱪᱮᱛᱟᱱ ᱨᱮ, ᱩᱱᱤ ᱠᱷᱟᱹᱛᱤᱨ ᱛᱮᱜᱮ ᱱᱚᱣᱟ ᱫᱚ ᱯᱷᱮᱢᱟᱥ᱾ ᱟᱨ ᱱᱚᱰᱮ ᱢᱤᱫ ᱡᱟᱭᱜᱟ ᱵᱚᱸᱜᱟ ᱵᱟᱝ ᱦᱩᱭ ᱠᱟᱱᱟ ᱛᱚ? ᱭᱟ, ᱵᱚᱸᱜᱟ ᱫᱚ ᱵᱟᱝ ᱦᱩᱭᱩᱜ ᱜᱮᱭᱟ᱾ ᱚᱱᱟ ᱜᱮᱛᱚ ᱞᱟᱹᱭ, ᱱᱚᱣᱟ ᱵᱮᱱᱟᱣ ᱞᱮᱭᱟ ᱠᱚ, ᱠᱤᱱᱛᱩ ᱢᱤᱫ ᱡᱟᱭᱜᱟ ᱵᱟᱠᱚ ᱵᱚᱸᱜᱟ ᱟᱠᱟᱫ ᱠᱚ᱾ ᱪᱮᱠᱟ ᱫᱟᱬᱟ ᱠᱮᱜᱼᱟᱢ? ᱵᱮᱥ ᱜᱤᱧ ᱫᱟᱬᱟ ᱠᱮᱜᱼᱟ, ᱱᱤᱛᱚᱜ ᱫᱚ ᱞᱟᱸᱜᱟ ᱟᱠᱟᱱᱟ ᱛᱮ ᱫᱩᱲᱩᱵ ᱡᱤᱨᱟᱹᱣ ᱟᱠᱟᱱᱟ᱾ ᱟᱢ ᱫᱚ? ᱤᱧ ᱦᱚᱸᱧ ᱫᱩᱲᱩᱵ ᱡᱤᱨᱟᱹᱣ ᱟᱠᱟᱱᱟ᱾ ᱮᱛᱚ ᱪᱚᱨᱚᱠ ᱵᱷᱤᱭᱩ ᱧᱮᱞᱚᱜ ᱠᱟᱱᱟ ᱡᱮ ᱢᱚᱱᱮ ᱦᱩᱭᱩᱜ ᱠᱟᱱᱟ ᱡᱮᱱᱚ ᱟᱨ ᱠᱟᱹᱴᱤᱡ ᱛᱟᱦᱮᱸ ᱞᱮᱠᱟ ᱵᱚᱱ, ᱯᱷᱳᱴᱳ ᱠᱚ ᱩᱴᱷᱟᱹᱣ ᱞᱮᱠᱟ ᱵᱚᱱ᱾ ᱟᱨ ᱵᱟᱯᱤ ᱠᱷᱟᱱ ᱞᱚᱜᱚᱱ ᱨᱮ ᱵᱟᱦᱨᱮ ᱪᱚᱞᱚ, ᱵᱟᱦᱨᱮ ᱟᱨ ᱱᱚᱝᱠᱟ ᱵᱷᱤᱭᱩ ᱫᱚ ᱵᱟᱝ ᱧᱟᱢᱟᱢ᱾ ᱟᱨᱮ ᱩᱱᱤ ᱵᱤᱲᱤ ᱠᱟᱹᱡ ᱮ ᱧᱩᱭᱟ᱾ ᱯᱩᱸᱜᱤ ᱧᱩᱭᱟᱭ᱾ ᱵᱤᱲᱤ ᱧᱩ ᱠᱟᱛᱮ ᱫᱚ ᱞᱚᱜᱚᱱ ᱪᱟ᱾ ᱱᱟ, ᱵᱟᱹᱵᱩ ᱧᱮᱞ ᱢᱮ ᱛᱤᱱᱟᱹᱜ ᱪᱚᱨᱚᱠ ᱢᱮᱱᱟᱭᱟ, ᱱᱟ ᱵᱟᱹᱵᱩ? ᱢᱟᱢᱟ᱾ हाँ, फोटो तुलवा। Photo, photo, photo. जल्दी आ, जल्दी आ। जल्दी आ, जल्दी आ। ᱦᱮᱭ, ᱦᱮᱭ, ᱦᱮᱭ᱾ हाँ, जा, जा। ᱦᱤᱡᱩᱜ, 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 ᱦᱤᱡᱩᱜ᱾ ᱦᱤᱡᱩᱜ, ᱦᱤᱡᱩᱜ᱾ ᱮᱭ, ᱮᱭ, ᱛᱟᱲᱟᱢ ᱠᱮᱜᱼᱟᱭ, ᱢᱟᱢᱟ ᱛᱟᱲᱟᱢ ᱠᱮᱜᱼᱟᱭ᱾ ᱦᱟᱱᱛᱮ ᱨᱮ ᱯᱩᱨᱟᱹ ᱢᱚᱱᱫᱤᱨ ᱢᱟ ᱧᱮᱞ ᱠᱮᱜᱼᱟ ᱯᱮ, ᱚᱱᱟ ᱡᱚᱛᱚ ᱫᱷᱤᱨᱤ ᱛᱮᱠᱚ ᱵᱮᱱᱟᱣ ᱠᱟᱜᱼᱟ ᱠᱚ᱾ ᱠᱚᱱᱟᱨᱠ ᱠᱷᱚᱱ ᱦᱮᱡ ᱟᱠᱟᱱᱟ᱾ ᱦᱮᱸ? ᱠᱚᱨᱚᱲ ᱨᱮ ᱟᱹᱠᱷᱨᱤᱧᱚᱜᱼᱟ᱾ ᱚᱠᱟ, ᱚᱠᱟ? ᱦᱚᱸ, ᱚᱠᱟᱨᱮ ᱜᱤᱨᱜᱤᱴᱤ? ᱦᱳᱭ, ᱦᱚᱸ᱾ ᱟᱨ ᱱᱚᱣᱟ ᱫᱚ ᱧᱮᱞ ᱧᱟᱢ ᱟᱠᱟᱫ ᱞᱮ, ᱱᱚᱣᱟ ᱫᱚ ᱯᱩᱨᱟᱹ ᱢᱮᱲᱦᱮᱫ, ᱛᱤᱱᱟᱹᱜ ᱢᱚᱴᱟ ᱢᱚᱴᱟ ᱢᱮᱲᱦᱮᱫ ᱧᱮᱞ ᱢᱮ᱾ ᱛᱩᱞ ᱪᱤᱠᱟᱹᱛᱮ ᱟᱹᱜᱩ ᱟᱠᱟᱫ ᱠᱚ? ᱥᱮᱫᱟᱭ ᱦᱚᱲᱟᱜ ᱫᱚ ᱩᱱᱠᱩ ᱨᱟᱡᱟ, ᱩᱱᱠᱩ ᱫᱚ ᱡᱟᱹᱯᱤᱫ ᱞᱮᱠᱷᱟᱱ ᱜᱮᱠᱚ ᱟᱡ ᱛᱮᱜᱮ ᱦᱤᱡᱩᱜᱼᱟ, ᱵᱩᱡᱷᱟᱹᱣ ᱠᱮᱜᱼᱟᱢ? ᱦᱮᱸ? ᱥᱮᱫᱟᱭ ᱠᱚ ᱨᱟᱡᱟ ᱠᱚᱫᱚ ᱩᱱᱠᱩ ᱫᱚ ᱱᱚᱣᱟ ᱫᱚ ᱢᱟᱱᱮ ᱢᱤᱫ ᱧᱤᱫᱟᱹ ᱵᱷᱤᱛᱤᱨ ᱨᱮᱜᱮ ᱡᱷᱚᱛᱚ ᱦᱮᱡ ᱠᱟᱛᱮ ᱫᱚᱲᱚᱢ ᱠᱚᱜᱼᱟ᱾ ᱦᱳᱭᱛᱳ ᱦᱤᱥᱴᱨᱤ ᱢᱟ ᱱᱚᱰᱮ ᱜᱮ ᱵᱟᱰᱟᱭ ᱜᱮᱭᱟ, ᱟᱵᱚ ᱪᱮᱫᱟᱜ ᱯᱚᱭᱥᱟ ᱛᱮ ᱜᱟᱭᱤᱰ ᱦᱟᱛᱟᱣ ᱠᱟᱛᱮ ᱦᱟᱛᱮ ᱟᱵᱚᱱ ᱱᱟ? ᱩᱞᱴᱟᱹ ᱯᱟᱞᱴᱟ᱾ ᱢᱤᱫ ᱧᱤᱫᱟᱹ ᱵᱷᱤᱛᱤᱨ ᱨᱮᱜᱮ ᱵᱮᱱᱟᱣ᱾ ᱚᱱᱟ ᱜᱮ ᱛᱤᱱᱟᱹᱜ ᱪᱚᱨᱚᱠ ᱧᱮᱞᱚᱜ ᱠᱟᱱᱟ ᱱᱚᱰᱮ ᱠᱷᱚᱱ, ᱢᱟᱱᱮ ᱠᱷᱟᱹᱞᱤ ᱢᱮᱫ ᱨᱮ ᱚᱠᱚᱭ ᱧᱮᱞᱟᱭ, ᱧᱮᱞ ᱞᱮᱠᱷᱟᱱ ᱵᱩᱡᱷᱟᱹᱜᱼᱟ ᱱᱟ ᱛᱤᱱᱟᱹᱜ ᱪᱚᱨᱚᱠ ᱧᱮᱞᱚᱜ ᱠᱟᱱᱟ᱾ ᱪᱚᱞᱚ, ᱱᱮ᱾ ᱪᱚᱞᱚ᱾ ଆପଣ ତ ଆମର ଓଡ଼ିଆ ବାବୁ। ଆଉ ଆମକୁ ଆହୁରି ଡିସକାଉଣ୍ଟ କରିକି ଦେବା କଥା। ବସିଲୁ ଆଜ୍ଞା। କୋଉ ଜନ୍ମରେ କୋଉ ପାପ କରିଥିଲୁ ଏ ଜନ୍ମରେ ଏ ରୋଡ କଡ଼ରେ ବସିଲୁ। ଅଧିକ କଥା କାହିଁ କହିବୁ? ᱦᱳᱭ, ᱠᱷᱟᱹᱞᱤ ᱵᱮᱜᱽ ᱜᱚᱪᱷᱟ ᱜᱚᱪᱷᱟ ᱧᱮᱞ ᱧᱟᱢᱮᱫ ᱟᱢ ᱪᱚᱨᱚᱠ ᱪᱚᱨᱚᱠ᱾ ᱵᱮᱜᱽ ᱪᱚᱨᱚᱠ ᱪᱚᱨᱚᱠ, ᱢᱟᱱᱮ ᱮᱛᱚ ᱪᱚᱨᱚᱠ ᱪᱚᱨᱚᱠ ᱡᱤᱱᱤᱥ ᱧᱮᱞᱚᱜ ᱠᱟᱱᱟ, ᱢᱟᱱᱮ ᱦᱮᱱᱰᱢᱮᱰ ᱠᱚ, ᱥᱟᱝᱠᱷᱟ ᱠᱚ, ᱛᱟᱨᱯᱚᱨ ᱟᱨᱚ ᱟᱹᱰᱤ ᱜᱟᱱ ᱠᱤᱪᱷᱩ, ᱢᱟᱱᱮ ᱦᱳᱢ, ᱢᱟᱱᱮ ᱚᱲᱟᱜ ᱰᱮᱠᱳᱨᱮᱥᱚᱱ ᱡᱤᱱᱤᱥ ᱠᱚ ᱟᱨᱠᱤ ᱦᱟᱛᱟᱣ ᱥᱟᱱᱟᱧ ᱠᱟᱱᱟ, ᱢᱮᱱᱠᱷᱟᱱ ᱯᱩᱭᱥᱟᱹ ᱵᱟᱹᱱᱩᱜᱼᱟ᱾ ᱟᱨ ᱠᱷᱩᱵ ᱮᱠᱴᱟ ᱨᱮᱴ ᱵᱟᱝᱟ, ᱴᱷᱤᱠ ᱴᱷᱟᱠ ᱜᱮ, ᱤᱧ ᱦᱚᱸ ᱚᱱᱠᱟᱱᱟᱜ ᱦᱟᱛᱟᱣ ᱥᱟᱱᱟᱧ ᱠᱟᱱᱟ, ᱵᱟᱲᱟᱭᱟᱢ? ᱦᱳᱭ, ᱦᱳᱭ᱾ ᱪᱚᱞᱚ, ᱟᱨ ᱢᱤᱫ ᱡᱟᱭᱜᱟ᱾ ᱚᱱᱠᱟᱱᱟᱜ ᱢᱤᱫᱴᱮᱱ ᱠᱤᱨᱤᱧᱟᱹᱧ ᱢᱮ ᱦᱟᱸᱜ᱾ ᱦᱳᱭ, ᱥᱳᱱᱟ ᱞᱟᱹᱭᱟᱭ ᱠᱤ ᱡᱮ ᱟᱨ ᱢᱤᱫ ᱡᱚᱠᱷᱟ ᱟᱹᱜᱩᱭᱤᱧᱟᱭ᱾ ᱟᱨᱮ, ᱟᱨ ᱢᱤᱫ ᱡᱚᱠᱷᱟ ᱫᱚ ᱵᱟᱝᱟ, ᱟᱨᱚ ᱵᱟᱨ ᱵᱟᱨ ᱡᱚᱠᱷᱟ ᱦᱤᱡᱩᱜ ᱟᱞᱮ᱾ ᱟᱨ ᱱᱚᱰᱮ ᱥᱩᱨ ᱛᱟᱞᱟᱝ ᱫᱚ᱾ ᱩᱲᱤᱥᱥᱟ ᱦᱚᱲ ᱠᱟᱱᱟ ᱵᱚᱱ, ᱱᱚᱰᱮ ᱥᱩᱨ ᱜᱮᱭᱟ᱾ ᱡᱚᱠᱷᱚᱱ ᱛᱚᱠᱷᱚᱱ ᱜᱮ ᱦᱮᱡ ᱫᱟᱲᱮᱭᱟᱜᱼᱟ ᱵᱚᱱ᱾ ᱟᱞᱟᱝᱟᱜ ᱱᱤᱛᱚᱜ ᱠᱟᱹᱴᱤᱡ ᱪᱩᱞᱩᱝ ᱟᱞᱜᱟ ᱠᱤᱪᱷᱩ ᱯᱚᱨᱯᱚᱡᱽ ᱢᱮᱱᱟᱜ ᱛᱟᱞᱟᱝᱟ᱾ ᱛᱚ ᱦᱟᱯᱮ ᱱᱩᱭ, ᱩᱱᱤ, ᱱᱩᱱᱤ ᱦᱚᱸ ᱟᱨ ᱚᱲᱟᱜ ᱰᱮᱠᱳᱨᱮᱥᱚᱱ ᱡᱤᱱᱤᱥ ᱟᱫᱚ ᱪᱚᱨᱚᱠ ᱪᱚᱨᱚᱠ ᱢᱮᱱᱟᱜᱼᱟ, ᱢᱮᱱᱠᱷᱟᱱ ᱤᱫᱤ ᱠᱟᱛᱮ ᱪᱤᱠᱟᱹᱭᱟᱞᱤᱧ? ᱚᱲᱟᱜ ᱢᱟ ᱵᱟᱹᱱᱩᱜᱼᱟ ᱥᱮ, ᱨᱮᱱᱴᱮᱰ ᱚᱲᱟᱜ ᱨᱮ ᱚᱱᱟ ᱠᱚ ᱡᱤᱱᱤᱥ ᱵᱮᱥ ᱵᱟᱝ ᱧᱮᱞᱚᱜᱼᱟ᱾ ᱱᱚᱥᱴᱚ ᱩᱛᱟᱹᱨᱚᱜᱼᱟ᱾ ᱛᱚ ᱢᱤᱫ ᱡᱚᱠᱷᱟ ᱚᱲᱟᱜ ᱵᱮᱱᱟᱣ ᱦᱩᱭ ᱯᱚᱨᱮ ᱛᱟᱨᱯᱚᱨᱮ ᱵᱷᱟᱹᱵᱤᱜ ᱟᱹᱞᱤᱧ ᱚᱱᱠᱟ᱾ ᱢᱤᱫ ᱡᱚᱠᱷᱟ ᱚᱲᱟᱜ ᱵᱮᱱᱟᱣ ᱦᱩᱭ ᱯᱚᱨᱮ? ᱛᱟᱦᱞᱮ? ᱵᱟᱯ ᱨᱮ᱾ ᱱᱩᱭ ᱚᱲᱟᱜ ᱵᱮᱱᱟᱣ ᱠᱟᱛᱷᱟ ᱦᱚᱸ ᱵᱷᱟᱹᱵᱤ ᱦᱩᱭ ᱠᱮᱜᱼᱟ ᱱᱟ ᱨᱮ ᱵᱷᱟᱭ᱾ ᱟᱞᱚᱯᱮ ᱞᱟᱹᱭᱟ, ᱟᱞᱚᱯᱮ ᱞᱟᱹᱭᱟ᱾ ᱱᱩᱭᱟᱜ ᱠᱟᱛᱷᱟ ᱨᱮ ᱟᱞᱚᱯᱮ ᱪᱟᱞᱟᱜᱼᱟ᱾ ᱱᱩᱭ, ᱩᱱᱤ ᱱᱟᱹᱭ ᱟᱹᱰᱤ ᱜᱟᱱ ᱠᱤᱪᱷᱩ ᱢᱮᱛᱟᱭ ᱠᱟᱱᱟ ᱟᱨ ᱢᱤᱫᱴᱤᱡ ᱜᱤᱫᱽᱨᱟᱹ ᱠᱚ ᱟᱞᱟᱝ ᱤᱪᱪᱷᱟ ᱫᱚᱦᱚᱭ ᱦᱩᱭᱩᱜᱼᱟ, ᱛᱟᱦᱞᱮ ᱚᱱᱟ ᱯᱩᱨᱚᱱᱚᱜᱼᱟ᱾ ᱟᱨ ᱤᱧ ᱡᱮ ᱞᱟᱹᱭ ᱤᱧ ᱡᱮ ᱟᱨ ᱢᱤᱫᱴᱤᱡ ᱜᱤᱫᱽᱨᱟᱹ ᱦᱮᱱᱟ᱾ ᱚᱱᱟ ᱦᱩᱭᱩᱜᱼᱟ᱾ ᱯᱚᱨᱮ ᱛᱮ᱾ ᱦᱳᱭ, ᱱᱤᱛᱚᱜ ᱫᱚ ᱨᱩᱣᱟᱹᱲ ᱠᱟᱱᱟᱞᱮ᱾ ᱦᱳᱭ, ᱟᱨ ᱱᱤᱛᱚᱜ ᱫᱚ ᱨᱩᱣᱟᱹᱲ ᱠᱟᱱᱟᱞᱮ, ᱠᱟᱹᱴᱤᱡ ᱡᱚᱢ ᱵᱟᱲᱟᱭᱟᱞᱮ ᱱᱟᱦᱟᱜ᱾ 250। ସେ ବଡ଼ଟା, ବଡ଼ଟା? ବଡ଼ଟା ନେବେ ଆପଣଙ୍କୁ 300 ଟଙ୍କା ଦେବେ ମ୍ୟାମ୍। 300? ଆଜ୍ଞା। ବାବା। ଆଜ୍ଞା, ଭଲ ଲାଗିବ। ଥାଉ, ଥାଉ, ଥାଉ। ସେପଟେ ଆହୁରି କମ୍ ରେଟ୍। ହଁ, ମୁଁ ଭାବିଲି ଏପଟେ କମ୍ ରହିବେ। ଥାଉ, ଥାଉ। ᱟᱨ ᱩᱱᱠᱤᱱᱟᱜ ᱫᱚ ᱵᱟᱹᱱᱩᱜ᱾ ᱟᱞᱮ ᱫᱚ ᱵᱷᱮᱡᱽ ᱵᱟᱞᱟ, ᱥᱟᱫᱟ ᱵᱟᱞᱟ, ᱵᱷᱚᱠᱛᱚ ᱵᱟᱞᱟ᱾ ᱟᱞᱮ ᱫᱚ ᱥᱟᱫᱟ᱾ ᱱᱩᱠᱤᱱ ᱫᱚ ᱵᱟᱨᱭᱟ ᱯᱟᱯᱤ᱾ ᱦᱳᱭ, ᱡᱚᱢ ᱵᱟᱲᱟ ᱠᱚ ᱠᱚᱢᱯᱞᱤᱴ ᱮᱱ ᱛᱟᱞᱮᱭᱟ᱾ ᱟᱨ ᱧᱮᱞ ᱠᱮᱭᱟ ᱯᱮ, ᱛᱚ ᱱᱤᱛᱚᱜ ᱟᱨ ᱢᱤᱫᱴᱟᱝ ᱞᱳᱠᱮᱥᱚᱱ ᱛᱮ ᱪᱟᱞᱟᱜ ᱠᱟᱱᱟᱞᱮ ᱱᱟᱦᱟᱜ᱾ ᱛᱚ ᱱᱚᱣᱟ ᱵᱷᱤᱰᱤᱭᱳ ᱴᱟ ᱫᱚ ᱱᱚᱰᱮ ᱜᱮ ᱢᱩᱪᱟᱹᱫᱮᱜᱼᱟ ᱞᱮ, ᱠᱟᱨᱚᱱ ᱟᱹᱰᱤ ᱥᱮᱬᱟ ᱤᱫᱤᱜ ᱠᱟᱱᱟ ᱥᱮ᱾ ᱛᱚ ᱦᱳᱭ, ᱱᱮᱠᱥᱴ ᱵᱷᱤᱰᱤᱭᱳ ᱨᱮ ᱧᱮᱞ ᱛᱟᱵᱚᱱ ᱯᱮ ᱱᱟᱦᱟᱜ, ᱱᱮᱠᱥᱴ ᱚᱠᱟ ᱠᱚᱨᱮ ᱪᱟᱞᱟᱜ ᱠᱟᱱᱟᱞᱮ ᱚᱱᱟ ᱠᱚ ᱫᱮᱠᱷᱟᱭ ᱯᱮᱭᱟᱞᱮ ᱱᱟᱦᱟᱜ᱾ ᱠᱳᱱᱟᱨᱠ ᱨᱮᱱᱟᱜ ᱞᱳᱠᱮᱥᱚᱱ ᱪᱟᱵᱟᱭᱮᱱᱟ ᱟᱨᱠᱤ᱾ ᱛᱚ ᱦᱳᱭ, ᱱᱚᱣᱟ ᱵᱷᱤᱰᱤᱭᱳ ᱴᱟ ᱟᱹᱰᱤ ᱞᱚᱝ ᱤᱫᱤᱜ ᱠᱟᱱᱟ, ᱛᱚ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫᱮᱜᱼᱟ ᱞᱮ ᱱᱟᱦᱟᱜ᱾ ᱪᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱞᱟᱹᱭ ᱛᱟᱵᱚᱱ ᱯᱮ, ᱟᱨ ᱱᱮᱠᱥᱴ ᱵᱷᱤᱰᱤᱭᱳ ᱨᱮ ᱢᱮᱫ ᱫᱚᱦᱚᱭ ᱛᱟᱵᱚᱱ ᱯᱮ, ᱛᱚ ᱧᱮᱞ ᱫᱟᱲᱮᱭᱟᱜᱼᱟ ᱯᱮ ᱱᱟᱦᱟᱜ ᱚᱠᱟ ᱥᱮᱱ ᱥᱮᱱᱚᱜ ᱠᱟᱱᱟᱞᱮ᱾ ᱛᱚ ᱪᱚᱞᱚ, ᱫᱮᱠᱷᱟᱜ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾